ᱫᱟᱨᱮ ᱨᱚᱦᱚᱭ ᱦᱩᱭᱩᱜ ᱞᱟᱹᱜᱤᱫ, ᱯᱷᱩᱨᱜᱟᱹᱞ ᱢᱟᱦᱟ ᱵᱚᱞᱮ ᱠᱟᱛᱷᱟ᱾ ᱟᱨ ᱛᱟᱭᱱᱚᱢ ᱠᱷᱚᱱᱟᱜ ᱩᱱᱤ ᱦᱤᱡᱩᱜ ᱠᱟᱱᱟᱭ, ᱩᱱᱤ ᱦᱚᱲ ᱜᱮ ᱫᱟᱨᱮ ᱮᱢᱚᱜ ᱟᱭ ᱦᱟᱸᱜ, ᱵᱟᱞᱩᱨᱜᱷᱟᱴ ᱨᱮᱧᱡᱽ ᱚᱯᱷᱤᱥ ᱠᱷᱚᱱᱟᱜ᱾ ᱢᱮᱱᱟᱜᱼᱟ ᱱᱚᱰᱮ, ᱪᱮᱫ ᱪᱮᱫ ᱫᱟᱨᱮ ᱵᱚᱱ ᱧᱟᱢ ᱫᱟᱲᱮᱭᱟᱜᱼᱟ᱾ ᱦᱮᱸ, ᱚᱸᱰᱮ ᱚᱞ ᱢᱮᱱᱟᱜᱼᱟ ᱱᱚᱰᱮ, ᱨᱟᱭᱜᱚᱸᱡᱽ ᱰᱤᱵᱷᱤᱥᱚᱱ᱾ ᱱᱚᱰᱮ ᱦᱮᱡ ᱦᱩᱭ ᱠᱟᱱᱟ ᱫᱟᱨᱮ ᱦᱟᱛᱟᱣ ᱞᱟᱹᱜᱤᱫ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱟᱨᱥᱟᱨᱤ ᱠᱟᱱᱟ, ᱵᱟᱞᱩᱨᱜᱷᱟᱴ ᱯᱷᱚᱨᱮᱥᱴ ᱨᱮᱧᱡᱽ ᱨᱮᱱᱟᱜ ᱱᱟᱨᱥᱟᱨᱤ᱾ ᱛᱚ ᱱᱚᱰᱮ ᱠᱷᱚᱱᱟᱜ ᱜᱮ ᱠᱤᱪᱷᱩ ᱫᱟᱨᱮ ᱤᱫᱤ ᱦᱩᱭᱩᱜ ᱞᱟᱹᱜᱤᱫ᱾ ᱟᱨ ᱱᱚᱰᱮ ᱯᱮ ᱧᱮᱞᱮᱫ ᱠᱚᱣᱟ, ᱱᱩᱠᱩ ᱜᱚᱢᱠᱮ ᱛᱟᱠᱚ ᱦᱚᱸᱠᱚ ᱦᱮᱡ ᱠᱟᱱᱟ ᱟᱞᱮ ᱥᱟᱶᱛᱮ᱾ এই গাছগুলো মোটামুটি কিসে নিয়ে যেতে পারবো? আমাকে বাইকে করে নিয়ে যেতে হবে। এরকম করে কিন্তু এটা নিয়ে যাওয়া সম্ভবই না। যদিও বা আমি এরকম করে নিয়ে নিলাম। ᱮᱠᱷᱟᱱᱮ ᱫᱮᱠᱷᱛᱮ ᱯᱟᱪᱪᱷᱤ ᱱᱚᱰᱮ ᱧᱮᱞ ᱦᱩᱭᱩᱜ ᱠᱟᱱᱟ ᱢᱤᱫᱴᱟᱝ ᱥᱟᱨᱡᱚᱢ ᱫᱟᱨᱮ᱾ ᱵᱚᱦᱩ ᱫᱤᱱ ᱠᱷᱚᱱᱟᱜ ᱤᱧ ᱯᱟᱸᱡᱟᱭᱮᱫᱟ, ᱵᱟᱞᱩᱨᱜᱷᱟᱴ ᱨᱮ ᱥᱟᱨᱡᱚᱢ ᱫᱟᱨᱮ ᱜᱮ ᱵᱟᱹᱧ ᱧᱟᱢᱮᱫᱼᱟ᱾ ᱱᱚᱜᱼᱚᱭ ᱥᱟᱨᱡᱚᱢ ᱫᱟᱨᱮᱧ ᱯᱟᱸᱡᱟ ᱧᱟᱢ ᱠᱟᱜᱼᱟ᱾ ᱛᱚ ᱱᱚᱰᱮ ᱠᱷᱚᱱᱟᱜ ᱥᱟᱨᱡᱚᱢ ᱫᱟᱨᱮ ᱤᱧᱤᱧ ᱤᱫᱤᱭᱟ᱾ ᱴᱷᱤᱠ ᱜᱮᱭᱟ, ᱱᱚᱜᱼᱚᱭ ᱤᱧ ᱦᱟᱛᱟᱣ ᱠᱮᱜᱼᱟ ᱱᱚᱰᱮ᱾ 20টা নিয়ে নেন না, কি আছে, চাপ নেই। ᱛᱚ ᱫᱟᱨᱮ ᱥᱟᱵ ᱦᱩᱭ ᱠᱟᱱᱟ ᱱᱚᱰᱮ, ᱵᱤᱵᱷᱤᱱᱱᱚ ᱨᱚᱠᱚᱢ ᱫᱟᱨᱮ ᱢᱮᱱᱟᱜᱼᱟ ᱱᱚᱰᱮ᱾ কি ভাষায় বলছিস এটা? ᱛᱚ ᱱᱩᱭ ᱛᱟᱭᱱᱚᱢ ᱨᱤᱱᱤᱡ ᱦᱚᱲᱮ ᱢᱤᱛᱟᱹᱧ ᱠᱟᱱᱟ, "ᱪᱮᱫ ᱵᱷᱟᱥᱟ ᱛᱮᱢ ᱨᱚᱲ ᱮᱫᱟ?" ᱟᱢ ᱱᱚᱰᱮ ᱞᱟᱹᱭ ᱢᱮ, "ᱡᱚᱦᱟᱨ ᱜᱮ", ᱱᱚᱰᱮ ᱨᱚᱲ ᱢᱮ, "ᱡᱚᱦᱟᱨ ᱜᱮ", ᱮᱴᱟ ᱵᱚᱞᱚ, "ᱡᱚᱦᱟᱨ ᱜᱮ"᱾ ᱡᱚᱦᱟᱨ᱾ ᱦᱮᱸ, ᱡᱚᱦᱟᱨ, ᱨᱟᱭᱤᱴ᱾ ᱛᱚ ᱫᱤᱠᱩ ᱵᱟᱝ ᱠᱚ ᱵᱟᱰᱟᱭᱟ, ᱟᱨ ᱡᱟᱜᱮ ᱵᱟᱠᱚ ᱵᱟᱰᱟᱭᱟ ᱟᱨ ᱠᱚ ᱵᱟᱰᱟᱭᱟ, ᱪᱟᱯ ᱵᱟᱝ ᱠᱟᱱᱟ, ᱟᱯᱱᱟᱨᱮᱢ ᱵᱟᱰᱟᱭ ᱞᱮᱠᱷᱟᱱ ᱜᱮ ᱦᱩᱭᱩᱜᱼᱟ᱾ ᱦᱩᱭᱩᱜ ᱠᱟᱱᱟ, ᱳᱭ ᱛᱟᱭᱱᱚᱢ ᱨᱮ ᱢᱮᱱᱟᱭᱟ ᱮᱰᱮᱱ, ᱟᱨ ᱱᱚᱣᱟ ᱫᱷᱟᱨᱮ ᱢᱟᱢᱟ ᱛᱟᱠᱚ ᱤᱫᱤᱭᱮᱫᱼᱟ ᱠᱚ, ᱚᱱᱟ ᱫᱷᱟᱨᱮ ᱢᱟᱢᱟ ᱛᱟᱠᱚ᱾ না, না, অ্যাকচুয়ালি আমাকে ওটা প্রুফ দেখাতে হবে এখানে। বলে প্রুফ দেখাও। তো কোথায়? ওকে, thank you. ᱱᱚᱜᱼᱚᱭ ᱰᱨᱟᱭᱤᱵᱷ ᱠᱟᱛᱮ ᱞᱤᱧ ᱪᱟᱞᱟᱜ ᱠᱟᱱᱟ, ᱫᱟᱨᱮ ᱞᱤᱧ ᱤᱫᱤᱭᱮᱫᱟ, ᱤᱧ ᱟᱨ ᱤᱧ ᱨᱮᱱ ᱠᱚᱞᱤᱜ ᱢᱮᱱᱟᱭᱟ᱾ ᱫᱮᱠᱷᱤ ᱛᱤᱱᱟᱹᱜ ᱴᱟᱜ ᱫᱟᱨᱮᱜ ᱠᱟᱱᱟ᱾ ᱦᱟᱭ ᱵᱚᱞ ᱫᱚ ᱡᱟᱨᱟ᱾ ᱦᱮᱞᱳ, ᱦᱟᱭ, ᱡᱚᱦᱟᱨ᱾ ᱜᱩᱰ, ᱜᱩᱰ, ᱜᱩᱰ᱾ ᱨᱟᱭᱤᱴ᱾ ᱛᱚ ᱮᱠᱟᱞ ᱴᱷᱤᱠ ᱜᱮᱭᱟ, ᱤᱫᱤᱭ ᱫᱟᱞᱤᱧ ᱟᱨ ᱨᱚᱦᱚᱭ ᱦᱩᱭᱩᱜᱼᱟ ᱦᱟᱸᱜ, ᱡᱟᱜᱮ ᱠᱤᱪᱷᱩ᱾ ᱥᱮᱨᱢᱟ ᱧᱟᱞᱟᱜ ᱨᱮ ᱪᱟᱸᱫᱚ, ᱤᱯᱤᱞ ᱡᱩᱞᱩᱜ ᱡᱩᱞᱩᱜ, ᱫᱷᱟᱹᱨᱛᱤ ᱛᱟᱞᱟᱨᱮ ᱢᱟᱹᱱᱢᱤ, ᱢᱟᱹᱱᱢᱤ ᱵᱩᱨᱩᱫ ᱵᱩᱨᱩᱫ, ᱩᱱᱠᱩ ᱛᱟᱞᱟᱨᱮ, ᱴᱚᱞᱟ ᱯᱟᱲᱟᱨᱮ, ᱩᱱᱠᱩ ᱛᱟᱞᱟᱨᱮ, ᱴᱚᱞᱟ ᱯᱟᱲᱟᱨᱮ ᱢᱤᱫᱴᱟᱝ ᱜᱮ ᱪᱮᱦᱨᱟ᱾